ᱦᱮᱞᱳ ᱜᱟᱛᱮ ᱠᱚ, ᱟᱨ ᱛᱮᱦᱮᱧ ᱛᱤᱠᱤᱱ ᱟᱠᱟᱱᱟ ᱦᱟᱸᱜ, ᱟᱨ ᱛᱮᱦᱮᱧ ᱫᱚ ᱱᱚᱣᱟ ᱨᱤᱯᱞᱟᱭ ᱵᱷᱤᱰᱤᱭᱳᱧ ᱟᱹᱜᱩ ᱟᱠᱟᱫ ᱛᱟᱵᱚᱱᱟ ᱠᱤ ᱡᱟᱦᱟᱸᱭ ᱜᱮ ᱥᱩᱨ ᱥᱟᱺᱜᱤᱧ ᱠᱷᱚᱱᱟᱜ ᱥᱮ ᱡᱟᱦᱟᱸ ᱛᱤᱱᱟᱹᱜ ᱥᱟᱺᱜᱤᱧ ᱠᱷᱚᱱᱟᱜ ᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱩᱱᱠᱩ ᱠᱚ ᱞᱟᱜᱟᱫ ᱛᱮ ᱟᱹᱰᱤ ᱟᱹᱰᱤ ᱜᱚᱰ ᱡᱚᱦᱟᱨ᱾ ᱟᱨ ᱦᱩᱰᱤᱧ ᱢᱟᱨᱟᱝ ᱠᱚ ᱥᱮ ᱦᱩᱰᱤᱧ ᱠᱚᱫᱚ ᱟᱹᱰᱤ ᱫᱩᱞᱟᱹᱲ ᱟᱨ ᱢᱟᱨᱟᱝ ᱠᱚ ᱞᱟᱹᱜᱤᱫ ᱠᱚᱫᱚ ᱜᱚᱰ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳᱧ ᱟᱹᱜᱩ ᱟᱠᱟᱫ ᱛᱟᱵᱚᱱᱟ ᱱᱚᱣᱟ ᱵᱟᱨᱮᱛᱮ, ᱦᱮᱸ ᱥᱮ, ᱡᱟᱦᱟᱸ ᱫᱚ ᱦᱟᱸᱜ ST OTC ᱫᱚᱵᱚᱱ ᱵᱟᱲᱟᱭ ᱟᱠᱟᱫᱮᱭᱟ ᱥᱮ ᱵᱟᱯᱮ ᱵᱟᱲᱟᱭ ᱟᱠᱟᱫᱮᱭᱟ, ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱩᱱᱤᱭᱟᱜ ᱵᱷᱤᱰᱤᱭᱳ ᱵᱚᱦᱩᱛ ᱦᱤᱡᱩᱜ ᱠᱟᱱ ᱛᱟᱭᱟ, ᱟᱨ ᱩᱱᱤᱭᱟᱜ ᱵᱷᱤᱰᱤᱭᱳ, ᱦᱮᱸ ᱥᱮ, ᱱᱚᱝᱠᱟ ᱠᱚ ᱵᱟᱲᱟᱭ ᱟᱠᱟᱫᱼᱟ ᱥᱮ ᱟᱡ ᱦᱚᱸ ᱞᱟᱹᱭ ᱦᱚᱪᱚ ᱟᱠᱟᱫᱼᱟᱭ ST OTC᱾ ST OTC ᱫᱚ ᱱᱚᱣᱟ ᱞᱟᱹᱭ ᱦᱚᱪᱚ ᱟᱠᱟᱫᱼᱟᱭ, ᱡᱟᱦᱟᱸᱭ ᱫᱚ ᱡᱟᱛᱨᱟ ᱨᱮ ᱢᱮᱱᱟᱭ, ᱛᱤᱞᱠᱟᱹ ᱵᱟᱵᱟ ᱚᱯᱮᱨᱟ ᱡᱟᱛᱨᱟ ᱨᱮ, ᱩᱱᱤ ᱦᱟᱸᱜ, ᱢᱟᱱᱮ ᱡᱟᱦᱟᱸᱭ ᱫᱮᱵᱮᱱ ᱦᱟᱸᱥᱫᱟ ᱵᱞᱚᱜᱟᱨ ᱢᱮᱱᱛᱮ ᱵᱚᱱ ᱵᱟᱲᱟᱭ ᱟᱠᱟᱫᱮᱭᱟ ᱦᱟᱸᱜ, ᱩᱱᱤ ᱱᱤᱛᱚᱜ ᱱᱚᱝᱠᱟ ᱠᱟᱱᱟᱭ ᱠᱤ ᱫᱚᱢᱮ ᱠᱚ ᱨᱳᱥᱴᱤᱝ ᱮ ᱠᱟᱱᱟ᱾ ᱟᱨ ᱪᱮᱫ ᱠᱷᱟᱹᱛᱤᱨ ᱠᱚ ᱨᱳᱥᱴᱤᱝ ᱮ ᱠᱟᱱᱟ, ᱪᱮᱫ ᱠᱷᱟᱹᱛᱤᱨ ᱵᱟᱠᱚ ᱨᱳᱥᱴᱤᱝ ᱮ ᱠᱟᱱᱟ, ᱚᱱᱟ ᱫᱚ ᱦᱟᱸᱜ ᱵᱚᱱ ᱞᱟᱹᱭᱮᱜᱼᱟ ᱦᱟᱸᱜ, ᱦᱮᱸ ᱥᱮ᱾ ᱜᱟᱛᱮ ᱠᱚ, ᱨᱳᱥᱴᱤᱝ ᱫᱚ ᱱᱚᱣᱟ ᱠᱟᱱᱟ, ᱦᱮᱸ ᱥᱮ, ᱡᱟᱦᱟᱸᱭ ST OTC ᱞᱟᱹᱭ ᱦᱚᱪᱚ ᱟᱠᱟᱫᱼᱟᱭ ᱡᱮ ᱩᱱᱤ ᱫᱚ ᱫᱮᱵᱮᱱ ᱦᱟᱸᱥᱫᱟ ᱫᱚ ᱦᱟᱸᱜ ᱟᱠᱚᱭᱤᱡ ᱡᱟᱶᱟᱭ ᱠᱟᱱ ᱛᱟᱠᱚᱣᱟᱭ, ᱮᱱᱠᱷᱟᱱ ᱫᱮᱵᱮᱱ ᱦᱟᱸᱥᱫᱟ ᱫᱚ ᱦᱟᱸᱜ ᱩᱱᱤ ᱫᱚ ᱦᱟᱸᱜ ᱦᱚᱧᱦᱟᱨ ᱠᱟᱣᱫᱮᱭᱟᱭ ᱦᱟᱸᱜ, ᱟᱨ ᱢᱟᱱᱮ, ᱦᱮᱸ ᱥᱮ, ᱦᱚᱧᱦᱟᱨᱤᱧ ᱦᱩᱭᱩᱜ ᱛᱟᱭᱟᱭ ᱦᱟᱸᱜ, ᱦᱚᱧᱦᱟᱨ ᱫᱚ ᱵᱟᱝ, ᱥᱚᱨᱤ, ᱦᱚᱧᱦᱟᱨᱤᱧ ᱦᱩᱭᱩᱜ ᱛᱟᱭᱟᱭ ᱦᱟᱸᱜ᱾ ᱟᱫᱚ ᱩᱱᱤ ᱦᱟᱸᱜ ᱫᱮᱵᱮᱱ ᱵᱟᱹᱦᱩ ᱟᱡ ᱫᱟᱫᱟ ᱢᱮᱱᱛᱮ ᱦᱟᱸᱜ ᱞᱟᱹᱭ ᱦᱚᱪᱚ ᱟᱠᱟᱫᱼᱟᱭ᱾ ᱢᱮᱱᱠᱷᱟᱱ ᱫᱮᱵᱮᱱ ᱫᱟᱫᱟᱭ ᱞᱟᱹᱭᱮᱫᱼᱟᱭ ᱠᱤ ᱵᱟᱝ ᱠᱟᱱᱟᱭ ᱱᱩᱭ ᱫᱚ, ᱟᱞᱮ ᱫᱚ ᱟᱞᱮ ᱤᱭᱟᱹ ᱥᱮ ᱤᱧᱤᱡ ᱱᱟᱹᱭᱦᱟᱹᱨ ᱨᱤᱱᱤᱡ ᱫᱚ ᱵᱟᱝ ᱠᱟᱱᱟᱭ, ᱱᱩᱭ ᱫᱚ ᱮᱭᱥᱮ ᱦᱚᱲ ᱜᱮ, ᱟᱡ ᱮ ᱞᱟᱹᱭᱩᱜ ᱠᱟᱱᱟ ᱤᱧ ᱵᱟᱹᱦᱩ ᱟᱡ ᱫᱟᱫᱟ ᱢᱮᱱᱛᱮ᱾ ᱟᱫᱚ ᱱᱚᱣᱟ ᱜᱤᱧ ᱞᱟᱹᱭ ᱦᱚᱪᱚᱭᱟ, ST OTC, ᱟᱢ ᱴᱷᱮᱱ ᱱᱚᱣᱟ ᱜᱤᱧ ᱱᱮᱦᱚᱨᱚᱜ ᱠᱟᱱᱟ, ᱟᱢ ᱤᱱᱟᱹᱢ ᱞᱟᱹᱭ ᱦᱚᱪᱚᱭᱮᱫᱼᱟ, ᱢᱮᱱᱠᱷᱟᱱ ᱫᱚ ᱟᱢ ᱫᱚ ᱱᱚᱣᱟ ᱡᱤᱱᱤᱥ ᱫᱚ ᱦᱟᱸᱜ, ᱢᱟᱱᱮ ᱪᱮᱫ ᱤᱧ ᱞᱟᱹᱭᱟ, ᱡᱟᱦᱟᱸ ᱫᱮᱵᱮᱱ ᱫᱟᱭ ᱞᱟᱹᱭ ᱦᱚᱪᱚ ᱠᱟᱜ, ᱚᱱᱟ ᱫᱚ ᱠᱷᱟᱹᱞᱤ ᱜᱮᱭᱟ᱾ ᱟᱢ ᱱᱚᱣᱟ ᱡᱤᱱᱤᱥᱮᱢ ᱠᱚᱨᱟᱣᱮᱫ ᱛᱟᱢᱟ, ᱟᱢᱟᱜ ᱵᱷᱤᱭᱩᱥ ᱵᱟᱲᱦᱟᱣ ᱞᱟᱜᱟᱫ, ᱟᱢᱟᱜ ᱥᱟᱵᱥᱠᱨᱟᱭᱤᱵ ᱵᱟᱲᱦᱟᱣ ᱞᱟᱜᱟᱫ, ᱟᱢ ᱯᱩᱭᱥᱟᱹ ᱠᱟᱢᱟᱣ ᱞᱟᱜᱟᱫ, ᱚᱱᱟ ᱦᱚᱸ ᱤᱭᱩᱴᱩᱵᱽ ᱥᱮᱱ ᱠᱷᱚᱱᱟᱜ᱾ ᱢᱮᱱᱠᱷᱟᱱ ᱤᱭᱩᱴᱩᱵᱽ ᱟᱢᱟᱜ ᱠᱟᱛᱷᱟ ᱫᱚ ᱱᱤᱛᱚᱜ ᱦᱚᱲ ᱫᱚ ᱦᱟᱸᱜ ᱵᱟᱠᱚ ᱯᱟᱹᱛᱭᱟᱹᱣᱟᱜ ᱠᱟᱱᱟ᱾ ᱮᱱᱛᱮ ᱨᱮᱦᱚᱸ ᱱᱚᱣᱟᱧ ᱞᱟᱹᱭ, ᱟᱢ ᱱᱤᱛᱚᱜ ᱠᱷᱚᱱᱟᱜ ᱵᱚᱱᱫᱚᱭ ᱢᱮ, ᱵᱮᱥ ᱵᱮᱥ ᱦᱚᱲ ᱫᱚ ᱟᱞᱚᱢ ᱤᱭᱟᱹ ᱠᱚᱣᱟ, ᱡᱟᱦᱟᱸᱭ ᱠᱚᱨᱟᱣ ᱮᱫ ᱠᱚᱨᱟᱣ ᱦᱚᱪᱚᱭ ᱢᱮ, ᱥᱮᱬᱟ ᱦᱚᱲ ᱥᱮᱬᱟ ᱞᱮᱠᱟ ᱨᱟᱠᱟᱵ ᱦᱚᱪᱚᱭ ᱢᱮ᱾ ᱟᱢ ᱦᱚᱸ ᱡᱩᱫᱤ ᱚᱱᱠᱟ ᱜᱮ ᱨᱟᱠᱟᱵ ᱥᱟᱱᱟᱭᱮᱫ ᱢᱮᱭᱟ, ᱟᱢ ᱦᱚᱸ ᱨᱟᱠᱟᱵ ᱢᱮ, ᱚᱸᱰᱮ ᱚᱠᱚᱭ ᱦᱚᱸ ᱪᱮᱫ ᱦᱚᱸ ᱵᱟᱭ ᱢᱮᱛᱟᱢᱟ᱾ ᱟᱨ ᱡᱩᱫᱤ ᱟᱢᱮᱢ ᱠᱷᱟᱨᱟᱯ ᱜᱮᱛᱟᱵᱚᱱᱟ ᱦᱟᱸᱜ, ᱛᱟᱦᱚᱞᱮ ᱢᱟ ᱦᱟᱸᱜ ᱪᱮᱫ ᱪᱤᱠᱟᱹᱜ ᱵᱟᱭ ᱪᱤᱠᱟᱹᱜ, ᱚᱱᱟ ᱫᱚ ᱦᱟᱸᱜ ᱪᱤᱠᱟᱹᱢ ᱞᱟᱹᱭ ᱠᱮᱭᱟ, ᱦᱮᱸ ᱥᱮ? ᱟᱨ ᱱᱚᱣᱟᱜᱤᱧ ᱫᱤᱥᱚᱢ ᱦᱚᱲ ᱴᱷᱮᱱᱤᱧ ᱞᱟᱹᱭᱟ᱾ ST OTC, ᱤᱧ ᱵᱮᱥ ᱵᱮᱥᱤᱧ ᱢᱮᱛᱟᱢ ᱠᱟᱱᱟ, ᱮᱠᱫᱚᱢ ᱨᱳᱥᱴᱤᱝ ᱵᱷᱤᱰᱤᱭᱳ ᱵᱚᱱᱫᱚᱭ ᱢᱮ, ᱟᱨ ᱵᱟᱝᱠᱷᱟᱱ ᱫᱚ ᱪᱮᱫ ᱮᱢ ᱪᱤᱠᱟᱹ ᱢᱮᱭᱟ ᱞᱮ, ᱟᱞᱮ ᱦᱚᱸ ᱵᱟᱞᱮ ᱞᱟᱹᱭ ᱫᱟᱲᱮᱭᱟᱜᱼᱟ᱾ ᱪᱮᱫ ᱞᱮ ᱪᱤᱠᱟᱹ ᱫᱚ ᱵᱟᱝᱟ, ᱱᱚᱜᱼᱚ ᱱᱚᱣᱟ ᱜᱚᱫ ᱠᱟᱢᱟᱞᱮ ᱦᱟᱸᱜ ᱟᱢ ᱫᱚ ᱦᱟᱸᱜ᱾ ᱚᱱᱟᱛᱮ ᱞᱟᱹᱭ ᱞᱮ, ᱨᱳᱥᱴᱤᱝ ᱵᱷᱤᱰᱤᱭᱳ ᱟᱞᱚᱢ ᱵᱮᱱᱟᱣᱟ᱾ ᱟᱨ ᱨᱳᱥᱴᱤᱝ ᱱᱚᱝᱠᱟ ᱵᱮᱥ ᱦᱚᱲᱮ ᱨᱳᱥᱴᱤᱝ ᱮᱫ ᱠᱚᱣᱟ, ᱩᱱᱤ ᱫᱚ ᱪᱮᱫ ᱮ ᱪᱷᱩᱲᱟᱹᱣ ᱠᱮᱫ ᱛᱟᱢ ᱛᱮ ᱨᱳᱥᱴᱤᱝ ᱮᱫᱼᱟ? ᱡᱟᱦᱟᱱᱟᱜ ᱪᱷᱩᱲᱟᱹᱣ ᱠᱮᱫ ᱠᱷᱟᱱ ᱚᱱᱟ ᱵᱷᱤᱰᱤᱭᱳ, ᱡᱮ ᱵᱷᱤᱰᱤᱭᱳ ᱨᱮ ᱵᱟᱝ ᱡᱟᱦᱟᱱᱟᱜ ᱨᱮᱜᱮᱢ ᱞᱟᱹᱭ ᱫᱟᱲᱮᱭᱟᱜ ᱠᱮᱭᱟ, ᱵᱟᱝ ᱱᱚᱣᱟ ᱡᱤᱱᱤᱥ ᱱᱚᱝᱠᱟ ᱟᱠᱟᱫ ᱛᱤᱧᱟᱹ, ᱚᱱᱟ ᱠᱷᱟᱹᱛᱤᱨ ᱨᱳᱥᱴᱤᱝ ᱮᱫ ᱠᱟᱱᱟ᱾ ᱟᱨ ᱱᱚᱣᱟ ᱵᱟᱝ, ᱤᱭᱩᱴᱩᱵᱽ ᱠᱷᱟᱹᱛᱤᱨ ᱛᱮ ᱟᱢ ᱨᱳᱥᱴᱤᱝ ᱦᱚᱲᱮᱢ ᱚᱯᱚᱢᱟᱱᱮᱫ ᱠᱚᱣᱟ᱾ ᱤᱭᱩᱴᱩᱵᱽ ᱫᱚ ᱱᱚᱝᱠᱟᱱ ᱡᱤᱱᱤᱥ ᱫᱚ ᱵᱟᱝ ᱠᱟᱱᱟ ᱡᱮ ᱢᱤᱫ ᱦᱚᱲ ᱜᱮ ᱧᱟᱢᱟ, ᱚᱱᱠᱟ ᱫᱚ ᱵᱟᱝ᱾ ᱯᱩᱨᱟᱹ ᱥᱳᱥᱟᱞ ᱢᱤᱰᱤᱭᱟ ᱠᱟᱱᱟ, ᱯᱩᱨᱟᱹ ᱣᱟᱨᱞᱰ ᱨᱮᱠᱚ ᱤᱭᱩᱡᱽ ᱮᱫᱼᱟ ᱤᱭᱩᱴᱩᱵᱽ, ᱜᱟᱛᱮ ᱠᱚ᱾ ᱢᱮᱱᱠᱷᱟᱱ ST OTC ᱫᱚ ᱢᱤᱫᱴᱮᱱ, ᱪᱮᱫ ᱤᱧ ᱞᱟᱹᱭᱟ, ᱥᱮᱛᱟ ᱞᱮᱠᱟᱱ ᱦᱚᱲ ᱠᱟᱱᱟᱭ᱾ ᱟᱸᱡᱚᱢ ᱟᱠᱟᱫ ᱜᱮᱭᱟ ᱯᱮ ᱥᱮ ᱪᱮᱫ ᱞᱮᱠᱟᱱ ᱦᱚᱲ ᱠᱟᱱᱟᱭ? ᱧᱮᱞ ᱛᱟᱭ ᱯᱮ ᱦᱟᱸᱜ, ST OTC YouTube channel ᱛᱟᱭ ᱦᱟᱸᱜ᱾ ᱟᱨ ᱦᱟᱱᱛᱮ ᱦᱟᱸᱜ ᱪᱮᱫ ᱠᱚᱪᱚ ᱩᱱᱟᱹᱜ ᱫᱚ ᱵᱟᱹᱧ ᱤᱭᱟᱹ ᱠᱟᱜᱼᱟ, ᱫᱮᱵᱮᱱ ᱫᱟ ᱦᱟᱸᱜ ᱵᱞᱚᱜ ᱧᱮᱞ ᱠᱟᱛᱮᱫ ᱜᱮ ᱦᱟᱸᱜ ᱚᱱᱟᱛᱤᱧ ᱞᱟᱹᱭᱮᱜᱼᱟ ᱦᱟᱸᱜ, ᱦᱮᱸ ᱥᱮ᱾ ᱟᱨ ᱱᱚᱝᱠᱟ ᱢᱟ ᱵᱟᱹᱧ ᱵᱩᱡᱷᱟᱹᱣᱮᱭᱟ ᱡᱮ ᱫᱮᱵᱮᱱ ᱫᱟ ᱱᱚᱝᱠᱟᱱᱟᱭ ᱢᱮᱱᱛᱮ᱾ ᱜᱟᱛᱮ ᱠᱚ, ᱡᱩᱫᱤ ST ᱟᱜ ᱱᱤᱛᱚᱜ ST OTC ᱡᱟᱦᱟᱸ ᱞᱟᱹᱭ ᱦᱚᱪᱚᱭᱮᱫ ᱫᱚ, ᱚᱱᱟ ᱫᱚ ᱤᱧᱟᱹᱜ ᱤᱭᱟᱹ ᱛᱮᱫᱚ ᱦᱟᱸᱜ ᱮᱲᱮ ᱠᱟᱛᱷᱟ ᱠᱟᱱ ᱜᱮᱭᱟ᱾ ᱱᱩᱭ ᱫᱚ ᱱᱚᱣᱟ ᱠᱷᱟᱹᱛᱤᱨᱮ ᱞᱟᱹᱭ ᱦᱚᱪᱚᱭᱮᱫᱼᱟ, ᱱᱩᱭ ᱫᱚ ᱤᱭᱩᱴᱩᱵᱽ ᱨᱮ ᱥᱟᱵᱥᱠᱨᱟᱭᱤᱵᱽ ᱠᱚ ᱵᱟᱲᱦᱟᱜ ᱢᱟ, ᱵᱷᱤᱭᱩᱡᱽ ᱠᱚ ᱵᱟᱲᱦᱟᱜ ᱢᱟ, ᱟᱨ ᱤᱧᱟᱹᱜ ᱰᱷᱮᱨ ᱯᱩᱭᱥᱟᱹ ᱦᱩᱭᱩᱜ ᱢᱟ, ᱦᱚᱲ ᱞᱮᱠᱟ ᱦᱚᱲᱤᱧ ᱧᱮᱞᱚᱜ ᱢᱟ, ᱚᱱᱟᱭ ᱞᱟᱹᱭ ᱦᱚᱪᱚ ᱟᱠᱟᱫ᱾ ᱯᱟᱞᱮ ᱟᱠᱚᱣᱟᱜ ᱱᱚᱣᱟ ᱦᱚᱧ ᱩᱭᱦᱟᱹᱨᱟ ᱡᱮ ᱱᱤᱛᱚᱜ ᱟᱡᱟᱜ ᱞᱟᱹᱠᱛᱤᱭᱟᱱ ᱨᱮ ᱯᱩᱭᱥᱟᱹ ᱢᱮᱱᱟᱜᱼᱟ, ᱵᱚᱦᱩᱛ ᱞᱟᱹᱠᱛᱤ ᱨᱮ, ᱮᱱᱠᱷᱟᱱ ᱟᱠᱚ ᱯᱷᱮᱢᱮᱞᱤ ᱨᱮ ᱢᱟᱱᱮ ᱩᱱᱟᱹᱜ ᱥᱮᱬᱟ ᱯᱷᱮᱢᱮᱞᱤ ᱵᱟᱝ ᱠᱟᱱᱟᱭ, ᱥᱮ ᱥᱮᱬᱟ ᱯᱷᱮᱢᱮᱞᱤ ᱦᱩᱭ ᱠᱟᱛᱮ ᱨᱮᱦᱚᱸ ᱩᱱᱟᱹᱜ ᱨᱳᱡᱽᱜᱟᱨ ᱵᱟᱹᱪᱩᱜ ᱟᱱᱟ, ᱚᱱᱟ ᱤᱫᱤ ᱠᱟᱛᱮ ᱱᱚᱣᱟ ᱡᱤᱱᱤᱥ ᱫᱚ ᱚᱱᱠᱟᱭᱮᱫᱼᱟᱭ ᱯᱟᱞᱮ᱾ ᱮᱱᱠᱷᱟᱱ ᱡᱷᱚᱛᱚ ᱥᱟᱵᱥᱠᱨᱟᱭᱵᱟᱨ ᱠᱚ, ᱩᱱᱤ ᱢᱟ ᱫᱮᱵᱮᱱ ᱫᱟ ᱢᱟ ᱢᱤᱫᱴᱮᱱ ᱧᱩᱛᱩᱢᱟᱱ ᱡᱟᱛᱨᱟ ᱨᱤᱱᱤᱡ ᱠᱟᱱᱟᱭ, ᱮᱱᱠᱷᱟᱱ ᱫᱚ ᱢᱤᱫᱴᱮᱱ ᱵᱞᱚᱜᱟᱨ ᱠᱟᱱᱟᱭ᱾ ᱯᱟᱞᱮᱱ ᱚᱱᱟ ᱤᱫᱤ ᱠᱟᱛᱮᱫ ᱜᱮ ᱦᱟᱸᱜ ᱩᱱᱤ ᱫᱚ ᱦᱟᱸᱜ ᱨᱳᱥᱴᱤᱝ ᱟᱠᱟᱱᱟᱭ, ᱡᱮ ᱠᱤ ᱩᱱᱤ ᱢᱟ ᱡᱷᱚᱛᱚ ᱦᱚᱲ ᱠᱚ ᱵᱟᱲᱟᱭ ᱠᱟᱫᱮᱭᱟ ᱦᱟᱸᱜ, ᱡᱩᱫᱤ ᱱᱩᱭ ᱨᱳᱥᱴᱤᱝ ᱵᱷᱤᱰᱤᱭᱳ ᱵᱟᱲᱟᱭ ᱠᱟᱫᱮ ᱠᱷᱟᱱ ᱠᱚ ᱨᱳᱥᱴᱤᱝ ᱵᱷᱤᱰᱤᱭᱳ, ᱚᱱᱟᱛᱮ ST OTC ᱵᱮᱱᱟᱣ ᱠᱮᱫᱼᱟᱭ᱾ ᱮᱱᱠᱷᱟᱱ ᱡᱷᱚᱛᱚ ᱵᱷᱤᱣᱟᱨᱥ ᱠᱚ, ᱚᱰᱤᱭᱮᱱᱥ ᱠᱚᱭ ᱜᱚᱦᱚᱲᱮᱫ ᱠᱚᱣᱟ ᱟᱡᱟᱜ ᱤᱭᱟᱹ ᱨᱮ᱾ ᱮᱱᱠᱷᱟᱱ ᱞᱟᱹᱭᱟ ᱵᱟᱝ, ᱠᱟᱹᱴᱤᱡ ᱟᱡᱟᱜ ᱦᱚᱸ ᱧᱩᱛᱩᱢ ᱛᱟᱦᱮᱱ ᱛᱟᱭᱟ, ᱦᱮᱸ ᱥᱮ, ᱱᱩᱜᱼᱩ ᱱᱩᱭ ST ᱦᱮᱨᱮᱞ ᱥᱤᱥᱴᱮᱢ ᱞᱮᱠᱟᱱᱤᱡ ᱢᱤᱫᱴᱮᱱ ᱨᱳᱥᱴᱤᱝ ᱵᱟᱞᱟᱭ ᱚᱰᱚᱠ ᱠᱟᱱᱟᱭ᱾ ᱜᱟᱛᱮ ᱠᱚ, ᱱᱚᱣᱟ ᱫᱚ ᱢᱤᱫᱴᱮᱱ ᱤᱭᱟᱹ ᱡᱤᱱᱤᱥ ᱠᱟᱱ ᱜᱮᱭᱟ ᱦᱟᱸᱜ, ᱯᱷᱟᱞᱛᱩ ᱡᱤᱱᱤᱥ ᱠᱟᱱ ᱜᱮᱭᱟ, ᱢᱟᱱᱮ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ ᱦᱟᱸᱜ᱾ ᱟᱨ ᱟᱨᱚ ᱦᱟᱸᱜ ᱠᱷᱟᱛᱨᱟ ᱧᱚᱜ ᱵᱷᱤᱰᱤᱭᱳᱧ ᱟᱹᱜᱩᱣᱟᱯᱮ ᱛᱟᱵᱚᱱᱟ ᱦᱟᱸᱜ, ᱦᱮᱸ ᱥᱮ᱾ ᱟᱨ ᱱᱤᱛᱚᱜ ᱫᱚ ᱦᱟᱸᱜ ᱵᱟᱹᱫᱽ ᱥᱮᱱ ᱦᱮᱡ ᱦᱩᱭ ᱟᱠᱟᱱᱟ ᱟᱨ ᱤᱱᱟᱹᱜᱤᱧ ᱵᱮᱱᱟᱣᱮᱫ ᱛᱟᱵᱚᱱᱟ ᱦᱟᱸᱜ, ᱡᱟᱹᱥᱛᱤ ᱵᱟᱝ ᱵᱮᱱᱟᱣ ᱠᱟᱛᱮᱫ ᱱᱮᱰᱮ ᱜᱮ ᱦᱟᱸᱜ ᱤᱧ ᱢᱩᱪᱟᱹᱫᱮᱫ ᱛᱟᱵᱚᱱᱟ᱾ ᱟᱨ ᱡᱟᱦᱟᱸᱭ ᱡᱩᱫᱤ ᱪᱮᱱᱮᱞ ᱠᱚᱯᱮ ᱱᱟᱣᱟ ᱜᱮ ᱛᱟᱵᱚᱱᱟ, ᱱᱤᱦᱟᱹᱛ ᱥᱟᱵᱥᱠᱨᱟᱭᱤᱵ ᱛᱟᱵᱚᱱ ᱯᱮ ᱟᱨ ᱱᱤᱦᱟᱹᱛ ᱞᱟᱭᱤᱠ ᱥᱮᱭᱟᱨ ᱛᱟᱵᱚᱱ ᱯᱮ, ᱯᱩᱨᱟᱹ ᱡᱮᱢᱚᱱ ᱯᱩᱨᱟᱹ ᱵᱷᱟᱭᱨᱟᱞ 2K subscriber ᱵᱚᱱ ᱠᱚᱢᱯᱞᱤᱴ ᱠᱟᱠᱚ ᱟᱵᱚ ᱱᱚᱣᱟ ᱛᱤᱞᱠᱟᱹ ᱵᱟᱵᱟ ᱚᱯᱮᱨᱟ ᱤᱭᱩᱴᱩᱵᱽ ᱪᱮᱱᱮᱞ ᱨᱮ᱾ ᱢᱟ ᱮᱱᱠᱷᱟᱱ ᱯᱷᱤᱨ ᱱᱮᱠᱥᱴ ᱵᱷᱤᱰᱤᱭᱳ ᱞᱟᱜᱟᱫ ᱵᱷᱟᱹᱜᱤ ᱫᱷᱟᱨᱟ ᱛᱮᱭᱟᱨᱤ ᱠᱟᱛᱮᱧ ᱟᱹᱜᱩᱭ ᱛᱟᱵᱚᱱᱟ, ᱚᱱᱟᱨᱮ ᱤᱱᱛᱮᱡᱟᱨ ᱛᱟᱦᱮᱱ ᱛᱟᱵᱚᱱ ᱯᱮ, ᱛᱟᱺᱜᱤ ᱨᱮ ᱛᱟᱵᱚᱱ᱾ ᱢᱟ ᱮᱱᱠᱷᱟᱱ ᱵᱟᱭ᱾